ᱜᱚᱢᱠᱮ ᱠᱚ, ᱱᱚᱜᱼᱚᱭ ᱡᱟᱦᱟᱸ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱫᱚ ᱢᱤᱫᱴᱟᱝ ᱜᱚᱢᱠᱮ ᱠᱚ, ᱱᱚᱜᱼᱚᱭ ᱡᱟᱦᱟᱸ ᱵᱷᱤᱰᱤᱭᱳ ᱯᱮ ᱧᱮᱞ ᱠᱮᱫ, ᱱᱚᱣᱟ ᱵᱷᱤᱰᱤᱭᱳ ᱫᱚ ᱢᱤᱫᱴᱟᱝ ᱥᱟᱱᱛᱟᱲ ᱠᱩᱲᱤ ᱵᱟᱨᱦᱮ ᱠᱟᱹᱢᱤ ᱪᱟᱞᱟᱣ ᱟᱠᱟᱱ ᱩᱱᱤ ᱠᱩᱲᱤᱭᱟᱜ ᱠᱟᱱᱟ᱾ ᱛᱤᱦᱤᱧ ᱜᱟᱯᱟ ᱫᱤᱱ ᱢᱟ ᱥᱟᱱᱛᱟᱲ ᱠᱚᱲᱟ ᱜᱤᱫᱽᱨᱟᱹ ᱠᱷᱚᱱ ᱥᱟᱱᱛᱟᱲ ᱠᱩᱲᱤ ᱜᱤᱫᱽᱨᱟᱹ ᱵᱟᱨᱦᱮ ᱰᱷᱮᱨ ᱠᱚ ᱪᱟᱞᱟᱜ ᱠᱟᱱᱟ᱾ ᱟᱫᱚ ᱵᱟᱝᱜᱮ, ᱛᱤᱦᱤᱧᱟᱜ ᱱᱚᱣᱟ ᱵᱷᱤᱰᱤᱭᱳ ᱧᱮᱞ ᱠᱟᱛᱮ ᱫᱚ ᱟᱹᱰᱤ ᱜᱟᱱ ᱠᱩᱲᱤ ᱜᱤᱫᱽᱨᱟᱹ ᱠᱚ ᱢᱮᱱᱟ, "ᱵᱟᱝ ᱟᱭᱳ, ᱤᱧ ᱫᱚ ᱟᱨ ᱵᱟᱨᱦᱮ ᱠᱟᱹᱢᱤ ᱫᱚ ᱵᱟᱝ ᱟᱹᱛᱤᱧᱟ, ᱵᱟᱹᱧ ᱪᱟᱞᱟᱜᱼᱟ᱾" ᱟᱨ ᱠᱩᱲᱤ ᱜᱤᱫᱽᱨᱟᱹ ᱨᱮᱱ ᱟᱡ ᱜᱚᱜᱚ ᱟᱡ ᱵᱟᱵᱟ ᱦᱚᱸᱠᱚ ᱢᱮᱱᱟ ᱡᱮ, "ᱵᱟᱝ ᱵᱤᱴᱤ, ᱟᱢ ᱫᱚ ᱵᱟᱨᱦᱮ ᱠᱟᱹᱢᱤ ᱟᱞᱚᱢ ᱪᱟᱞᱟᱜᱼᱟ᱾" ᱟᱨ ᱫᱟᱫᱟ ᱛᱮ ᱦᱚᱸᱭ ᱢᱮᱱᱟ, "ᱵᱟᱝᱟ, ᱵᱟᱝ ᱪᱟᱞᱟᱜ ᱞᱟᱜᱟᱣ ᱟᱢᱟ ᱟᱢ ᱫᱚ᱾" ᱦᱳᱭ, ᱟᱨ ᱫᱤᱫᱤ ᱛᱮᱧᱟᱝ ᱟᱨ ᱠᱩᱢᱟᱹᱝ ᱦᱚᱸᱭ ᱢᱮᱱᱟ ᱞᱟᱸᱫᱟ ᱞᱟᱸᱫᱟ ᱛᱮ, "ᱵᱟᱝᱟ ᱭᱟ, ᱟᱞᱚᱢ ᱪᱟᱞᱟᱜᱼᱟ ᱱᱟ, ᱟᱨ ᱵᱟᱝᱠᱷᱟᱱ ᱱᱩᱭ ᱠᱩᱲᱤ ᱞᱮᱠᱟ ᱦᱩᱭ ᱡᱟᱦᱟᱱᱚᱜ ᱛᱟᱢᱟ᱾ ᱚᱠᱚ ᱵᱟᱲᱟᱭ ᱪᱚᱝ, ᱚᱠᱟ ᱨᱮ ᱪᱚᱝ, ᱛᱤᱱ ᱨᱮ ᱪᱚᱝ, ᱪᱮᱫ ᱞᱮᱠᱟ ᱨᱮ ᱪᱚᱝ ᱱᱚᱝᱠᱟ ᱫᱩᱨᱫᱚᱥᱟ ᱦᱩᱭ ᱫᱟᱲᱮᱭᱟᱜᱼᱟ᱾" ᱫᱮᱞᱟ, ᱱᱚᱣᱟ ᱵᱷᱟᱭᱨᱟᱞ ᱟᱠᱟᱱ ᱵᱷᱤᱰᱤᱭᱳ ᱪᱮᱫ ᱞᱮᱠᱟᱛᱮ ᱜᱷᱚᱴᱟᱣ ᱟᱠᱟᱱᱟ, ᱚᱱᱟ ᱵᱚᱱ ᱵᱟᱰᱟᱭ ᱨᱮᱭᱟᱜ ᱵᱚᱱ ᱨᱤᱠᱟᱹ ᱠᱟᱜ ᱞᱮᱜᱮ᱾ ᱟᱹᱰᱤᱜᱟᱱ ᱤᱭᱩᱴᱤᱭᱩᱵ ᱠᱷᱚᱱ ᱜᱮ ᱱᱚᱣᱟ ᱫᱚ ᱠᱷᱚᱸᱫᱽᱨᱚᱝ ᱟᱠᱟᱱᱟ, ᱟᱹᱰᱤᱜᱟᱱ ᱵᱷᱤᱰᱤᱭᱳ ᱠᱷᱚᱱ ᱜᱮ᱾ ᱫᱮᱞᱟ, ᱱᱚᱣᱟ ᱰᱤᱴᱮᱞ ᱧᱚᱜ ᱛᱮ ᱱᱟᱥᱮᱭᱟᱜ ᱵᱚ ᱵᱟᱰᱟᱭ ᱧᱚᱜ ᱠᱟᱜ ᱞᱮᱜᱮ᱾ ᱟᱨ ᱵᱟᱨᱦᱮ ᱠᱟᱹᱢᱤ ᱪᱮᱫᱟᱜ ᱯᱮ ᱪᱟᱞᱟᱜᱼᱟ ᱠᱩᱲᱤ ᱜᱤᱫᱽᱨᱟᱹ ᱠᱚ? ᱫᱮᱞᱟ, ᱱᱩᱭ ᱫᱚ ᱠᱩᱲᱤ ᱦᱩᱭᱩᱜ ᱠᱟᱱᱟ ᱡᱷᱟᱲᱠᱷᱚᱸᱰ ᱨᱮᱱ, ᱟᱨ ᱡᱷᱟᱲᱠᱷᱚᱸᱰ ᱠᱷᱚᱱ ᱵᱟᱨᱦᱮ ᱠᱟᱹᱢᱤ ᱪᱟᱞᱟᱣ ᱟᱠᱟᱱᱟ᱾ ᱱᱤᱛᱚᱜ ᱵᱟᱨᱦᱮ ᱠᱟᱹᱢᱤ ᱚᱠᱟᱨᱮ ᱪᱟᱞᱟᱣ ᱟᱠᱟᱱᱟ, ᱚᱠᱟᱨᱮ ᱵᱟᱭ ᱪᱟᱞᱟᱣ ᱟᱠᱟᱱᱟ, ᱚᱱᱟ ᱢᱟ ᱵᱟᱝᱵᱚᱱ ᱞᱟᱹᱭ ᱫᱟᱲᱮᱭᱟᱜ ᱠᱟᱱᱟ᱾ ᱢᱮᱱᱠᱷᱟᱱ ᱟᱵᱚ ᱠᱚᱨᱮᱱ ᱠᱚᱲᱟ ᱜᱤᱫᱽᱨᱟᱹ ᱢᱟ ᱠᱮᱨᱟᱞᱟ ᱠᱚ ᱪᱟᱞᱟᱜ ᱠᱟᱱᱟ, ᱫᱤᱞᱞᱤ ᱠᱚ ᱪᱟᱞᱟᱜ ᱠᱟᱱᱟ, ᱵᱚᱢᱵᱮ ᱠᱚ ᱪᱟᱞᱟᱜ ᱠᱟᱱᱟ, ᱟᱨᱦᱚᱸ ᱮᱴᱟᱜ ᱮᱴᱟᱜ ᱡᱟᱭᱜᱟ ᱨᱮᱠᱚ ᱪᱟᱞᱟᱜ ᱠᱟᱱᱟ ᱟᱨ ᱠᱚ ᱠᱟᱹᱢᱤᱭᱮᱫᱟ᱾ ᱢᱮᱱᱠᱷᱟᱱ ᱢᱟᱱᱮ ᱠᱚᱲᱟ ᱜᱤᱫᱽᱨᱟᱹ ᱢᱟ ᱯᱷᱮᱠᱴᱨᱤ ᱨᱮ ᱦᱚᱲᱢᱚ ᱨᱮᱭᱟᱜ ᱫᱟᱲᱮ ᱠᱚ ᱠᱷᱟᱴᱟᱣ ᱠᱟᱛᱮ ᱠᱚ ᱠᱟᱹᱢᱦᱟᱹᱭᱮᱫ ᱠᱟᱱ, ᱴᱟᱠᱟ ᱠᱚ ᱮᱢᱟ ᱠᱚ ᱠᱟᱱ᱾ ᱢᱮᱱᱠᱷᱟᱱ ᱠᱩᱲᱤ ᱜᱤᱫᱽᱨᱟᱹ ᱫᱚ ᱪᱮᱫ ᱥᱚᱱᱟ ᱨᱮᱭᱟᱜ ᱜᱟᱫᱮᱞ ᱨᱮ? ᱥᱚᱱᱟ ᱨᱮᱭᱟᱜ ᱜᱟᱫᱮᱞ ᱢᱮᱱᱛᱮ ᱫᱚ ᱠᱩᱲᱤ ᱜᱤᱫᱽᱨᱟᱹ ᱠᱚ ᱟᱹᱰᱤ ᱵᱟᱹᱲᱤᱡ ᱵᱟᱹᱲᱤᱡ ᱠᱟᱹᱢᱤ ᱨᱮᱠᱚ ᱞᱟᱜᱟᱣᱮᱫ ᱠᱚᱣᱟ᱾ ᱟᱨ ᱱᱚᱣᱟ ᱵᱟᱹᱲᱤᱡ ᱵᱟᱹᱲᱤᱡ ᱠᱟᱹᱢᱤ ᱨᱮ ᱞᱟᱜᱟᱣ ᱠᱷᱟᱹᱛᱤᱨ ᱛᱮ ᱠᱩᱲᱤ ᱠᱚ ᱟᱠᱚ ᱢᱤᱫᱴᱮᱱ ᱫᱤᱢᱟᱜᱽ ᱨᱮ ᱱᱚᱝᱠᱟ ᱦᱤᱡᱩᱜ ᱠᱟᱱ ᱛᱟᱠᱚᱣᱟ ᱡᱮ, "ᱤᱧ ᱢᱟ ᱚᱲᱟᱜ ᱠᱷᱚᱱ ᱵᱟᱨᱦᱮ ᱨᱤᱧ ᱦᱮᱡ ᱟᱠᱟᱱᱟ, ᱤᱧᱟᱹᱜ ᱫᱚ ᱟᱨ ᱪᱮᱫ ᱪᱤᱠᱟᱹᱜᱼᱟ? ᱱᱚᱰᱮ ᱢᱟ ᱢᱟᱹᱡᱷᱤ ᱦᱚᱸ ᱵᱟᱹᱱᱩᱜ ᱠᱚ, ᱯᱟᱨᱟᱱᱤᱠ ᱦᱚᱸ ᱵᱟᱹᱱᱩᱜ ᱠᱚ, ᱱᱟᱭᱠᱮ ᱦᱚᱸ ᱵᱟᱹᱱᱩᱜ ᱠᱚ, ᱜᱚᱰᱮᱛ ᱦᱚᱸ ᱵᱟᱹᱱᱩᱜ ᱠᱚ, ᱥᱚᱢᱟᱡᱽ ᱦᱚᱸ ᱵᱟᱹᱱᱩᱜ ᱠᱚ᱾ ᱪᱟᱦᱮ ᱫᱤᱠᱩ ᱠᱚᱲᱟᱭ ᱦᱩᱭ ᱦᱚᱪᱚᱣᱟᱱ ᱟᱨ ᱪᱟᱦᱮ ᱪᱷᱟᱹᱛᱤᱠ ᱠᱚᱲᱟ ᱜᱮᱭ ᱦᱩᱭ ᱦᱚᱪᱚᱣᱟᱱ, ᱱᱚᱰᱮ ᱫᱚ ᱡᱟᱦᱟᱱᱟᱜ ᱜᱤᱧ ᱪᱤᱠᱟᱭ, ᱚᱠᱚᱭ ᱦᱚᱸ ᱵᱟᱝᱠᱚ ᱢᱟᱱᱟ ᱵᱟᱨᱚᱱᱤᱧᱟ ᱟᱨ ᱚᱠᱚᱭ ᱦᱚᱸ ᱵᱟᱝᱠᱚ ᱧᱮᱞᱮᱧᱟ᱾ ᱟᱨ ᱱᱩᱭ ᱠᱩᱲᱤᱭᱟᱜ ᱜᱩᱱᱟᱹᱱ ᱪᱤᱱᱛᱟᱹ ᱦᱚᱸ ᱯᱟᱞᱮᱱ ᱱᱚᱝᱠᱟ ᱜᱮ ᱛᱟᱦᱮᱸ ᱠᱟᱱᱟ᱾ ᱟᱨ ᱚᱱᱠᱟ ᱞᱮᱠᱟᱛᱮ ᱢᱤᱫᱴᱟᱝ ᱪᱷᱟᱹᱛᱤᱠ ᱠᱚᱲᱟ ᱥᱚᱸᱜᱮ, ᱫᱤᱠᱩ ᱠᱚᱲᱟ ᱥᱚᱸᱜᱮ ᱞᱚᱴ ᱜᱷᱚᱴ ᱛᱟᱦᱮᱸ ᱪᱟᱞᱟᱣᱮᱱ ᱛᱟᱭᱟ᱾ ᱩᱱᱤ ᱥᱚᱸᱜᱮ ᱟᱭᱢᱟ ᱠᱤᱪᱷᱩ, ᱟᱭᱢᱟ ᱫᱤᱱ ᱠᱚ ᱧᱮᱞ ᱠᱮᱫᱟ᱾ ᱱᱤᱝᱠᱟ ᱱᱤᱝᱠᱟ ᱛᱮ ᱧᱮᱞ ᱧᱮᱞ ᱛᱮ ᱚᱱᱟ ᱟᱰᱮ ᱯᱟᱥᱮ ᱨᱮᱱ ᱚᱠᱚᱭ ᱠᱚᱲᱟ ᱠᱚᱠᱚ ᱠᱟᱹᱢᱤ ᱠᱟᱱ ᱛᱟᱦᱮᱱᱟ, ᱢᱮᱱᱫᱚ ᱟᱵᱚ ᱦᱚᱲ ᱠᱚᱲᱟ, ᱥᱟᱱᱛᱟᱲ ᱠᱚᱲᱟ ᱚᱠᱚᱭ ᱠᱚᱠᱚ ᱠᱟᱹᱢᱤ ᱠᱟᱱ ᱛᱟᱦᱮᱱᱟ, ᱩᱱᱠᱩ ᱠᱚ ᱧᱮᱞ ᱠᱮᱫ ᱠᱤᱱᱟ, ᱦᱮᱸᱫᱟᱭᱟ, ᱱᱩᱭ ᱢᱟ ᱥᱟᱱᱛᱟᱲ ᱠᱩᱲᱤ ᱠᱟᱱᱟᱭ, ᱭᱟ ᱱᱩᱭ ᱢᱟ ᱫᱤᱠᱩ ᱠᱩᱲᱤ ᱠᱟᱱᱟᱭ᱾ ᱩᱱᱟᱹᱜ ᱫᱤᱱ ᱵᱩᱡᱷᱟᱹᱣ ᱠᱟᱛᱮ ᱨᱮᱦᱚᱸ ᱱᱩᱭ ᱠᱩᱲᱤ ᱜᱤᱫᱽᱨᱟᱹ ᱢᱟ ᱵᱟᱭ ᱵᱩᱡᱷᱟᱹᱣᱮᱫ ᱠᱟᱱ, ᱫᱮᱞᱟ ᱱᱩᱠᱤᱱ ᱫᱚ ᱮᱠᱫᱚᱢ ᱨᱟᱝᱜᱮ ᱦᱟᱛ ᱥᱟᱵ ᱠᱤᱱ ᱦᱩᱭᱩᱜᱼᱟ, ᱮᱠᱫᱚᱢ ᱢᱟᱱᱮ ᱱᱤᱝᱠᱟ ᱛᱮᱫᱚ ᱵᱟᱝ ᱦᱩᱭᱩᱜᱼᱟ, ᱥᱟᱵ ᱠᱤᱱ ᱦᱩᱭᱩᱜᱼᱟ᱾ ᱟᱫᱚ ᱚᱱᱮ ᱚᱱᱟ ᱟᱰᱮ ᱯᱟᱥᱮ ᱨᱮᱱ ᱛᱤᱱᱟᱹᱜ ᱜᱟᱱ ᱦᱚᱲ ᱠᱚᱲᱟ ᱠᱚ ᱠᱟᱹᱢᱤ ᱠᱟᱱ ᱛᱟᱦᱮᱱᱚᱜ, ᱩᱱᱠᱩ ᱠᱚᱫᱚ ᱢᱤᱫ ᱫᱤᱱᱚᱜ ᱠᱚ ᱫᱤᱱ ᱠᱮᱫᱟ ᱠᱚ, ᱛᱟᱹᱨᱤᱠᱷ ᱠᱮᱫᱟ ᱠᱚ, ᱟᱨ ᱠᱚ ᱡᱟᱣᱨᱟᱭᱮᱱᱟ ᱠᱚ ᱟᱨ ᱠᱚ ᱰᱤᱥᱟᱭᱤᱰ ᱴᱷᱤᱠ ᱠᱮᱫᱟ, ᱱᱩᱭ ᱨᱟᱝᱜᱮ ᱦᱟᱛ ᱯᱟᱠᱟᱲᱱᱟ ᱦᱮ ᱛᱚ ᱯᱟᱠᱟᱲᱱᱟ ᱦᱮ, ᱥᱟᱵᱮ ᱦᱩᱭᱩᱜᱼᱟ ᱛᱚ ᱥᱟᱵᱮ ᱦᱩᱭᱩᱜᱼᱟ᱾ ᱟᱨ ᱠᱚ ᱚᱱᱠᱟ ᱜᱮ ᱢᱤᱫᱴᱮᱡ ᱠᱚ ᱛᱟᱬᱟᱜ ᱨᱮᱠᱚ ᱛᱟᱦᱮᱸᱭᱮᱱᱟ ᱟᱨ ᱚᱠᱛᱚ ᱠᱚ ᱥᱮᱱ ᱧᱮᱞ ᱠᱮᱫᱟ ᱟᱨ ᱴᱷᱤᱠ ᱚᱠᱛᱚ ᱨᱮᱜᱮ ᱥᱮᱱ ᱠᱟᱛᱮ ᱠᱚ ᱥᱟᱵ ᱠᱮᱫ ᱠᱤᱱᱟ ᱟᱨ ᱦᱚᱸᱜᱼᱚ ᱱᱚᱣᱟ ᱵᱷᱤᱰᱤᱭᱳ ᱠᱚ ᱵᱮᱱᱟᱣ ᱠᱮᱫᱟ᱾ ᱱᱩᱠᱩ ᱠᱚᱲᱟ ᱠᱚᱣᱟᱜ ᱩᱫᱽᱫᱮᱥᱥᱚ ᱫᱚ ᱵᱚᱞᱮ ᱱᱚᱣᱟ ᱜᱮ ᱛᱟᱦᱮᱸ ᱠᱟᱱᱟ, ᱵᱚᱞᱮ ᱧᱮᱞ ᱢᱮ ᱥᱟᱹᱨᱤᱭᱟᱜ ᱪᱮᱫ ᱠᱟᱱᱟ ᱟᱨ ᱮᱲᱮᱭᱟᱜ ᱪᱮᱫ ᱠᱟᱱᱟ ᱱᱚᱣᱟ ᱵᱷᱤᱰᱤᱭᱳ ᱨᱮᱭᱟᱜ ᱥᱮ ᱱᱚᱣᱟ ᱜᱷᱚᱴᱚᱱᱟ ᱪᱮᱛᱟᱱ ᱨᱮ ᱤᱧ ᱦᱚᱸ ᱥᱚᱴᱷᱤᱠ ᱫᱚ ᱵᱟᱹᱧ ᱵᱟᱰᱟᱭᱟ, ᱢᱮᱱᱠᱷᱟᱱ ᱱᱚᱝᱠᱟ ᱜᱮ ᱵᱟᱰᱟᱭᱚᱜ ᱠᱟᱱᱟ᱾ ᱱᱩᱠᱩ ᱠᱚᱲᱟ ᱵᱤᱪᱟᱹᱨ ᱫᱚ ᱵᱚᱞᱮ ᱱᱚᱝᱠᱟ ᱠᱟᱱᱟ ᱡᱮ ᱟᱹᱰᱤ ᱜᱟᱱ ᱫᱷᱚᱢ ᱠᱚ ᱵᱩᱡᱷᱟᱹᱣ ᱫᱮᱭᱟ ᱩᱱᱤ ᱠᱩᱲᱤ ᱡᱮ ᱫᱤᱠᱩ ᱠᱚᱲᱟ ᱥᱚᱸᱜᱮ ᱫᱚ ᱱᱚᱝᱠᱟ ᱥᱚᱢᱯᱚᱨᱠ ᱟᱞᱚᱢ ᱫᱚᱦᱚᱭᱟ, ᱥᱟᱱᱛᱟᱲ ᱠᱚᱲᱟ ᱠᱚ ᱥᱚᱸᱜᱮ ᱜᱮ ᱡᱟᱦᱟᱸ ᱥᱚᱢᱯᱚᱨᱠ ᱫᱚᱦᱚ ᱨᱮᱭᱟᱜ ᱢᱮᱱᱟᱜ ᱛᱟᱢᱟ ᱫᱚᱦᱚᱭ ᱢᱮ᱾ ᱢᱮᱱᱠᱷᱟᱱ ᱩᱱᱤ ᱟᱨ ᱵᱟᱭ ᱟᱸᱡᱚᱢ ᱞᱮᱫᱟ᱾ ᱚᱱᱟ ᱠᱷᱟᱹᱛᱤᱨ ᱛᱮ ᱱᱩᱠᱩ ᱫᱚ ᱱᱚᱝᱠᱟ ᱠᱚ ᱥᱟᱵ ᱠᱮᱫᱮᱭᱟ ᱟᱨ ᱩᱱᱤ ᱱᱟᱥᱮᱭᱟᱜ ᱯᱟᱱᱤᱥᱢᱮᱱᱴ ᱥᱮ ᱩᱱᱤ ᱡᱟᱛᱮ ᱵᱩᱡᱷᱟᱹᱣ, ᱚᱱᱟ ᱠᱷᱟᱹᱛᱤᱨ ᱛᱮ ᱱᱚᱝᱠᱟ ᱠᱚ ᱠᱟᱹᱢᱤ ᱠᱮᱫᱟ᱾ ᱟᱨ ᱱᱩᱭ ᱪᱮᱛᱟᱱ ᱨᱮ ᱪᱮᱫ ᱦᱩᱭ ᱟᱠᱟᱱᱟ ᱵᱟᱝ ᱦᱩᱭ ᱟᱠᱟᱱᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚᱵᱮ ᱱᱩᱭ ᱠᱩᱲᱤ ᱜᱤᱫᱽᱨᱟᱹ ᱞᱮᱠᱟ ᱟᱨᱦᱚᱸ ᱟᱹᱰᱤ ᱜᱟᱱ ᱠᱩᱲᱤ ᱜᱤᱫᱽᱨᱟᱹᱣᱟᱜ ᱥᱚᱢᱚᱥᱥᱟ ᱱᱚᱝᱠᱟ ᱦᱩᱭᱩᱜ ᱠᱟᱱᱟ, ᱟᱹᱰᱤ ᱜᱟᱱ ᱠᱩᱲᱤ ᱜᱤᱫᱽᱨᱟᱹ᱾ ᱚᱱᱟᱛᱤᱧ ᱢᱮᱛᱟ ᱯᱮ ᱠᱟᱱᱟ, ᱚᱠᱚᱭ ᱠᱚ ᱠᱩᱲᱤ ᱜᱤᱫᱽᱨᱟᱹ ᱵᱟᱨᱦᱮ ᱪᱟᱞᱟᱜ ᱯᱮ ᱨᱟᱹᱥᱠᱟᱹᱜ ᱠᱟᱱ, ᱥᱟᱵᱫᱷᱟᱱ, ᱟᱞᱚᱯᱮ ᱪᱟᱞᱟᱜᱼᱟ, ᱮᱠᱫᱚᱢ ᱟᱞᱚᱯᱮ ᱪᱟᱞᱟᱜᱼᱟ᱾ ᱠᱩᱲᱤ ᱜᱤᱫᱽᱨᱟᱹ ᱵᱟᱨᱦᱮ ᱠᱟᱹᱢᱤ ᱟᱞᱚᱯᱮ ᱪᱟᱞᱟᱜᱼᱟ, ᱟᱨ ᱵᱟᱝᱠᱷᱟᱱ ᱵᱟᱹᱲᱤᱡ ᱠᱟᱹᱢᱤ ᱪᱷᱟᱲᱟ ᱮᱴᱟᱜ ᱠᱟᱹᱢᱤ ᱨᱮ ᱵᱟᱝ ᱠᱚ ᱞᱟᱜᱟᱣ ᱯᱮᱭᱟ, ᱤᱧ ᱞᱟᱹᱭ ᱟᱯᱮ ᱠᱟᱱᱟ᱾ ᱟᱨ ᱱᱚᱣᱟ ᱫᱚ ᱤᱧᱟᱹᱜ ᱧᱮᱞᱟᱜ ᱦᱚᱸ ᱢᱮᱱᱟᱜᱼᱟ, ᱟᱨ ᱱᱚᱣᱟ ᱨᱤᱯᱳᱨᱴ ᱦᱚᱸᱧ ᱞᱟᱹᱭᱮᱫ ᱠᱟᱱᱟ᱾ ᱚᱱᱟᱛᱤᱧ ᱞᱟᱹᱭ ᱟᱯᱮ ᱠᱟᱱᱟ, ᱱᱚᱣᱟ ᱯᱮ ᱧᱮᱞ ᱠᱮᱫᱟ, ᱟᱹᱠᱤᱞᱚᱜ ᱯᱮ, ᱠᱩᱲᱤ ᱜᱤᱫᱽᱨᱟᱹ ᱵᱟᱨᱦᱮ ᱠᱟᱹᱢᱤ ᱟᱞᱚᱯᱮ ᱪᱟᱞᱟᱜᱼᱟ, ᱟᱨ ᱵᱟᱝᱠᱷᱟᱱ ᱫᱚ ᱱᱚᱜᱼᱚ ᱱᱚᱝᱠᱟ ᱠᱩᱲᱟᱹᱭ ᱡᱚᱢ ᱦᱩᱭᱩᱜᱼᱟ᱾ ᱵᱮᱵᱽᱥᱟ ᱨᱮᱠᱚ ᱞᱟᱜᱟᱣ ᱠᱚᱣᱟ ᱠᱩᱲᱤ ᱜᱤᱫᱽᱨᱟᱹ, ᱥᱚᱨᱟᱥᱚᱨᱤ ᱵᱮᱵᱽᱥᱟ ᱨᱮᱠᱚ ᱞᱟᱜᱟᱣ ᱠᱚᱣᱟ, ᱤᱧ ᱞᱟᱹᱭ ᱟᱯᱮ ᱠᱟᱱᱟ᱾ ᱠᱩᱲᱤ ᱜᱤᱫᱽᱨᱟᱹ ᱟᱞᱚᱯᱮ ᱠᱳᱞ ᱠᱚᱣᱟ᱾ ᱢᱟ ᱮᱱᱠᱷᱟᱱ ᱵᱷᱤᱰᱤᱭᱳ ᱨᱮ ᱧᱮᱞ ᱠᱮᱫᱟ ᱯᱮ, ᱟᱹᱰᱤ ᱟᱭᱢᱟ ᱥᱟᱨᱦᱟᱣ᱾ ᱟᱯᱮ ᱦᱳᱣᱟᱴᱥᱮᱯ ᱠᱚᱨᱮ, ᱯᱷᱮᱥᱵᱩᱠ ᱠᱚᱨᱮ ᱥᱮᱭᱟᱨ ᱛᱟᱵᱚ ᱯᱮ ᱫᱮᱞᱟ, ᱛᱟᱠᱤ ᱮᱴᱟᱜ ᱦᱚᱲ ᱠᱚ ᱵᱟᱰᱟᱭ, ᱠᱩᱲᱤ ᱜᱤᱫᱽᱨᱟᱹ ᱠᱚ ᱵᱟᱰᱟᱭ, ᱟᱨ ᱵᱟᱨᱦᱮ ᱠᱟᱹᱢᱤ ᱪᱟᱞᱟᱜ ᱞᱟᱹᱜᱤᱫ ᱠᱚ ᱵᱚᱛᱚᱨᱚᱜ ᱟᱨ ᱥᱟᱵᱫᱷᱟᱱ ᱠᱚ ᱛᱟᱦᱮᱱᱚᱜ ᱢᱟ᱾